ᱠᱩᱲᱤ ᱵᱟᱹᱵᱤᱱ ᱧᱟᱢ ᱮᱫᱟ, ᱟᱹᱰᱤ ᱫᱟᱢᱟᱱᱟᱜ ᱡᱤᱱᱤᱥ ᱵᱤᱱ ᱧᱟᱢ ᱮᱫᱟ᱾ ᱥᱟᱹᱨᱤ ᱜᱮ, ᱞᱟᱭᱤᱯᱷ ᱯᱟᱨᱴᱱᱟᱨ ᱠᱟᱱᱟ, ᱞᱟᱭᱤᱯᱷ ᱯᱟᱨᱴᱱᱟᱨ᱾ ᱮᱦᱚᱵ ᱠᱷᱚᱱ ᱚᱠᱟ ᱦᱤᱞᱳᱜ ᱱᱩᱠᱤᱱᱟᱜ ᱫᱤᱱ ᱴᱷᱤᱠᱚᱜᱼᱟ, ᱩᱱ ᱦᱤᱞᱳᱜ ᱠᱷᱚᱱ ᱡᱤᱭᱚᱱ ᱨᱮ ᱢᱩᱪᱟᱹᱫ ᱫᱷᱟᱹᱵᱤᱡ ᱢᱤᱫ ᱛᱮᱠᱤᱱ ᱛᱟᱦᱮᱱᱟ᱾ ᱥᱩᱠ ᱨᱮ ᱫᱩᱠ ᱨᱮ ᱜᱚᱲᱚ, ᱢᱤᱫ ᱦᱚᱲ ᱟᱨ ᱢᱤᱫ ᱦᱚᱲᱮ ᱜᱚᱲᱚ᱾ ᱵᱟᱝᱠᱷᱟᱱ ᱚᱱᱠᱟ ᱵᱟᱝᱞᱟ ᱛᱮᱠᱚ ᱢᱮᱱᱟ ᱩᱲᱟᱹᱱ ᱪᱚᱱᱰᱤ᱾ ᱦᱮᱸ, ᱩᱲᱟᱹᱱ ᱪᱚᱱᱰᱤ ᱫᱚ ᱩᱱᱤ ᱫᱚ ᱮᱠᱮᱱ ᱥᱟᱡᱽ ᱵᱟᱡᱽ᱾ ᱚᱠᱟᱴᱟᱜ ᱞᱟᱹᱭ ᱢᱮᱱᱟ, ᱟᱞᱮ ᱫᱤᱱ ᱨᱮ ᱚᱱᱠᱟᱱ ᱦᱟᱯᱟᱱ ᱩᱲᱟᱹᱱ ᱪᱚᱱᱰᱤ ᱠᱚ ᱵᱟᱭ ᱨᱟᱠᱷᱟᱭᱟ᱾ ᱟᱨ ᱚᱱᱟ ᱤᱭᱟᱹᱛᱮ ᱠᱚᱲᱟᱭ ᱢᱮᱱᱫᱟᱭ, "ᱵᱟᱹᱧ ᱵᱟᱯᱞᱟᱜᱼᱟ᱾" ᱦᱟᱯᱟᱱ᱾ ᱩᱱᱤ ᱫᱚ ᱮᱠᱮᱱ ᱥᱟᱡᱽ ᱵᱟᱡᱽ ᱮ ᱠᱷᱚᱡᱚᱜᱼᱟ᱾ ᱱᱮᱛᱟᱨ ᱚᱠᱟᱴᱟᱜ ᱧᱟᱢᱚᱜ ᱠᱟᱱ ᱥᱟᱡᱽ, ᱡᱤᱱᱥ ᱯᱮᱱᱴ, ᱥᱯᱳᱨᱴᱤᱝ ᱜᱮᱧᱡᱤ, ᱞᱩᱴᱤ ᱨᱮ ᱞᱩᱴᱤ ᱯᱟᱹᱞᱤ, ᱟᱨ ᱪᱤᱞᱤ ᱠᱚ ᱞᱟᱜᱟᱣ ᱛᱮ ᱩᱱᱤ ᱫᱚ ᱫᱟᱬᱟᱱᱟ᱾ ᱱᱩᱭ ᱵᱟᱹᱵᱩ ᱫᱚ ᱠᱟᱹᱢᱤ ᱠᱷᱚᱱ ᱦᱤᱡᱩᱜᱼᱟᱭ᱾ ᱤᱧ ᱢᱤᱫᱴᱮᱡ ᱠᱟᱹᱢᱤ ᱢᱮᱱᱟᱜᱼᱟ, ᱤᱧ ᱢᱮᱱᱟᱜᱼᱟ᱾ ᱚᱠᱟᱛᱮᱢ ᱪᱟᱞᱟᱣ ᱞᱮᱱᱟ? ᱦᱟᱱᱛᱮᱧ ᱪᱟᱞᱟᱣ ᱞᱮᱱᱟ᱾ ᱦᱚᱭᱛᱳ ᱨᱟᱸᱜᱟᱜ ᱟᱭ, ᱚᱱᱠᱟᱱ ᱠᱚᱲᱟ ᱫᱚ ᱵᱟᱝ ᱡᱮ ᱮᱠᱫᱚᱢ ᱨᱟᱸᱜᱟᱣ ᱛᱮ ᱞᱟᱹᱲᱦᱟᱹᱭ ᱜᱮᱭᱟᱢ ᱫᱟᱲᱮᱭᱟ, ᱦᱚᱭᱛᱳ ᱞᱟᱹᱴᱩ ᱠᱚ ᱵᱮᱸᱜᱮᱫᱮᱭᱟ ᱩᱱᱤ᱾ ᱢᱮᱱᱠᱷᱟᱱ ᱛᱟᱭᱚᱢ ᱛᱮ ᱪᱤᱠᱟᱹᱭᱮᱱᱟ, ᱢᱚᱱ ᱵᱟᱝ ᱢᱤᱞᱟᱹᱣ ᱞᱮᱱᱛᱮ, "ᱵᱟᱝ, ᱵᱟᱝ, ᱟᱢ ᱯᱩᱞᱤᱥ ᱤᱧᱟᱹᱜ ᱫᱷᱚᱨᱚᱢ ᱨᱮ ᱵᱟᱝ ᱪᱟᱞᱟᱜ, ᱟᱢ ᱫᱚ ᱢᱚᱡᱽ ᱛᱮ ᱤᱭᱟᱹᱭ ᱢᱮ", ᱵᱚᱞᱮ, ᱤᱧ ᱫᱚ ᱥᱤᱱᱮᱢᱟ ᱨᱮ ᱪᱮᱫ ᱞᱮᱠᱟ ᱠᱩᱲᱤ ᱠᱚ ᱟᱨ ᱴᱤᱵᱷᱤ ᱨᱮ ᱧᱮᱞᱚᱜ ᱠᱟᱱ ᱠᱩᱲᱤ ᱠᱚ ᱚᱱᱠᱟᱧ ᱛᱟᱦᱮᱱᱟ᱾ ᱵᱟᱝ᱾ ᱢᱮᱱᱠᱷᱟᱱ ᱛᱮᱦᱮᱧ ᱟᱵᱚ ᱵᱚᱱ ᱧᱮᱞ ᱮᱫᱟ, ᱟᱵᱚᱨᱮᱱ ᱵᱟᱹᱵᱩ ᱱᱩᱭ ᱨᱩᱵᱮᱱ ᱟᱨ ᱢᱟᱜᱽᱫᱟᱞᱤᱱ ᱱᱩᱠᱤᱱ ᱠᱤᱱ ᱫᱩᱲᱩᱵ ᱠᱟᱱ, ᱱᱚᱣᱟ ᱫᱚ ᱚᱱᱟ ᱡᱤᱭᱚᱱ ᱫᱚ ᱡᱩᱫᱟᱹ ᱡᱤᱭᱚᱱ, ᱟᱹᱠᱷᱨᱩᱢ ᱨᱮᱭᱟᱜ ᱡᱤᱭᱚᱱ᱾ ᱢᱤᱫ ᱫᱤᱱ ᱠᱚᱥᱴᱚ ᱦᱮᱡ ᱞᱮᱱᱠᱷᱟᱱ ᱵᱟᱱᱟ ᱦᱚᱲ ᱛᱮᱠᱤᱱ ᱟᱹᱠᱷᱨᱩᱢᱟ ᱟᱨᱤᱧ ᱠᱚᱭᱟ ᱟᱨ ᱚᱱᱟ ᱠᱚᱥᱴᱚ ᱫᱚᱭ ᱞᱟᱜᱟᱭᱟ᱾ ᱦᱟᱞᱮᱞᱩᱭᱟ᱾ ᱦᱟᱞᱮᱞᱩᱭᱟ᱾ ᱯᱨᱚᱵᱷᱩᱣᱟᱜ ᱥᱟᱨᱦᱟᱣ᱾ ᱟᱫᱚ ᱵᱚᱱ ᱧᱮᱞ ᱮᱫᱟ ᱚᱠᱟ ᱡᱚᱠᱷᱮᱡ ᱮᱞᱤᱭᱟᱡᱟᱨ ᱨᱮᱱ ᱜᱩᱛᱤ ᱢᱮᱱ ᱠᱮᱫᱟ, "ᱵᱟᱝ ᱫᱮᱞᱟ, ᱟᱹᱰᱤ ᱫᱤᱱ ᱫᱚ ᱵᱟᱹᱧ ᱛᱟᱦᱮᱱᱟ᱾" ᱩᱱᱠᱩ ᱠᱚ ᱢᱮᱱᱫᱟ, "10 ᱫᱤᱱ ᱫᱚ ᱵᱟᱝ, ᱩᱥᱟᱹᱨᱟ ᱵᱤᱫᱟᱹᱭᱤᱧ ᱯᱮ, ᱟᱫᱚᱧ ᱪᱟᱞᱟᱜᱼᱟ᱾" ᱟᱨ ᱚᱱᱟ ᱥᱚᱢᱚᱭ ᱚᱠᱟ ᱡᱚᱠᱷᱮᱡ ᱱᱩᱭ ᱠᱩᱲᱤ ᱦᱚᱲ ᱩᱴ ᱨᱮ ᱫᱮᱡ ᱮᱱᱟᱭ ᱟᱨ ᱪᱟᱞᱟᱜ ᱠᱟᱱᱟ 10ᱴᱤ ᱩᱴ, ᱟᱨᱦᱚᱸ ᱜᱩᱛᱤ ᱠᱚ ᱥᱚᱸᱜᱮ ᱱᱩᱭ ᱦᱚᱸ ᱪᱟᱞᱟᱜ ᱠᱟᱱᱟᱭ᱾ ᱚᱱᱟ ᱥᱚᱢᱚᱭ ᱛᱟᱭᱚᱢ ᱵᱮᱞᱟ ᱛᱟᱦᱮᱸ ᱠᱟᱱᱟ, ᱦᱚᱭᱛᱳ ᱱᱤᱝᱠᱟ ᱵᱮᱞᱟ ᱛᱟᱦᱮᱸ ᱠᱟᱱᱟ, ᱥᱚᱢᱚᱭ ᱫᱚ ᱱᱚᱰᱮ ᱵᱟᱝ ᱚᱞ ᱠᱟᱱᱟ᱾ ᱟᱨ ᱦᱟᱱᱛᱮ ᱠᱷᱚᱱ ᱤᱥᱟᱝ ᱠᱚ ᱩᱰᱩᱠ ᱦᱮᱡ ᱠᱟᱱᱟᱭ ᱩᱱᱤ ᱵᱟᱹᱭᱦᱟᱹᱲ ᱨᱮ᱾ ᱩᱱᱤ ᱫᱚ ᱟᱹᱠᱷᱲᱩ ᱠᱟᱛᱮ ᱠᱚᱭᱮ ᱠᱟᱱ ᱛᱟᱦᱮᱸ ᱠᱟᱱᱟ᱾ ᱟᱨ ᱱᱩᱭ ᱦᱚᱸ ᱠᱚᱭᱮ ᱵᱷᱟᱜᱟᱣ ᱮᱱᱟ᱾ ᱟᱨ ᱱᱩᱠᱩ ᱦᱚᱸᱠᱚ ᱦᱮᱡ ᱥᱮᱴᱮᱨ ᱮᱱᱟ᱾ ᱯᱷᱟᱨᱟᱠ ᱠᱷᱚᱱ ᱟᱵᱨᱟᱦᱟᱢ ᱨᱮᱱ ᱜᱩᱛᱤ ᱧᱮᱞ ᱠᱮᱫᱮᱭᱟ ᱟᱨ ᱮ ᱩᱨᱩᱢ ᱠᱮᱫᱟ, ᱦᱟᱱᱮ ᱢᱟᱹᱞᱤᱠ ᱨᱮᱱ ᱠᱚᱲᱟ, ᱩᱱᱤ ᱦᱚᱸ ᱢᱟᱹᱞᱤᱠ ᱠᱟᱱᱟᱭ, ᱩᱱᱤ ᱢᱟ ᱦᱟᱱᱛᱮ ᱵᱟᱹᱭᱦᱟᱹᱲ ᱨᱮ ᱧᱮᱞᱚᱜᱚᱜ ᱠᱟᱱ᱾ ᱟᱫᱚ ᱩᱱᱤ ᱠᱩᱲᱤ ᱠᱩᱞᱤ ᱠᱮᱫᱮᱭᱟ, "ᱦᱟᱹᱱᱤ ᱫᱚ ᱚᱠᱚᱭ ᱠᱟᱱᱟ?" "ᱩᱱᱤ ᱤᱧ ᱢᱟᱹᱞᱤᱠ ᱨᱮᱱ ᱠᱚᱲᱟ ᱠᱟᱱᱟᱭ᱾" ᱩᱱᱤᱭ ᱯᱷᱮᱰ ᱮᱱᱟ᱾ ᱯᱷᱮᱰ ᱮᱱ ᱛᱟᱭᱚᱢ ᱟᱭᱟᱜ ᱦᱚᱲᱢᱚ ᱨᱮ ᱚᱠᱟᱴᱟᱜ ᱠᱤᱪᱨᱤᱡ ᱛᱟᱦᱮᱸ ᱠᱟᱱ, ᱚᱱᱟᱛᱮ ᱴᱩᱴᱩᱨᱤᱭᱮᱱᱟ᱾ ᱟᱨ ᱪᱟᱞᱟᱣ ᱮᱱᱟ ᱰᱚᱵᱚᱜ᱾ ᱚᱠᱟᱴᱟᱜ ᱦᱚᱲ ᱦᱚᱯᱚᱱᱟᱜ ᱱᱤᱭᱚᱢ ᱠᱟᱱᱟ, ᱚᱱᱟ ᱱᱤᱭᱚᱢ ᱞᱮᱠᱟᱛᱮ ᱠᱟᱹᱢᱤ ᱠᱟᱱᱟ᱾ ᱟᱨ ᱮᱴᱟᱜ ᱡᱟᱹᱛ ᱨᱮᱢ ᱛᱟᱦᱮᱸ ᱞᱮᱱᱠᱷᱟᱱ ᱪᱮᱫ ᱮᱢ ᱢᱮᱱᱟ? ᱥᱟᱦᱮᱵ ᱠᱷᱟᱱ ᱦᱚᱭᱛᱳ ᱢᱮᱱ ᱠᱮᱭᱟᱭ, "ᱜᱩᱰ ᱤᱵᱷᱤᱱᱤᱝ", ᱦᱮᱸᱥᱮ? ᱵᱟᱝᱜᱟᱞᱤ ᱠᱷᱟᱱᱮ ᱢᱮᱱ ᱠᱮᱭᱟ, "ᱱᱚᱢᱚᱥᱠᱟᱨ᱾" ᱟᱠᱚ ᱵᱷᱟᱥᱟ ᱞᱮᱠᱟᱛᱮ ᱟᱥᱚᱞ ᱫᱚ ᱵᱟᱭ ᱵᱟᱰᱟᱭᱟ᱾ ᱱᱚᱰᱮ ᱫᱚ ᱛᱷᱚᱲᱟ ᱜᱟᱱ ᱵᱮᱡᱩᱨᱤ ᱧᱮᱞᱚᱜ ᱠᱟᱱ, ᱢᱮᱱᱠᱷᱟᱱ ᱱᱚᱣᱟ ᱢᱟ ᱮᱠᱫᱚᱢ ᱡᱩᱨᱤ ᱜᱮᱭᱟ᱾ ᱟᱨ ᱵᱷᱟᱥᱟ ᱦᱚᱸ ᱢᱤᱫ ᱛᱮ, ᱡᱟᱹᱛ ᱦᱚᱸ ᱢᱤᱫ ᱛᱮ, ᱫᱷᱚᱨᱚᱢ ᱦᱚᱸ ᱢᱤᱫ ᱛᱮ, ᱟᱨ ᱢᱤᱫ ᱛᱮᱜᱮᱢ ᱛᱟᱦᱮᱱᱟ, ᱟᱨ ᱢᱤᱫ ᱛᱮ ᱜᱷᱟᱨᱚᱸᱡᱽ ᱮᱢ ᱵᱮᱱᱟᱣᱟ, ᱟᱨ ᱢᱤᱫ ᱛᱮ ᱡᱚᱛᱚ ᱦᱩᱫᱤᱥ ᱛᱮ ᱠᱟᱹᱢᱤ ᱞᱟᱦᱟ ᱤᱫᱤᱭᱟ᱾ ᱚᱱᱟ ᱤᱭᱟᱹᱛᱮ ᱪᱟᱞᱟᱣ ᱮᱱᱟᱭ᱾ ᱚᱠᱟᱴᱟᱜ ᱦᱚᱲ ᱠᱟᱱᱟ ᱱᱚᱝᱠᱟᱱ? ᱟᱨ ᱩᱱᱤ ᱠᱚᱲᱟ ᱫᱚ ᱟᱨ ᱵᱟᱯᱞᱟᱭᱮᱱᱟ᱾ ᱟᱨ ᱡᱚᱛᱚ ᱴᱷᱟᱠ ᱴᱷᱤᱠ ᱛᱟᱦᱮᱸ ᱠᱟᱱᱟ᱾ ᱟᱵᱨᱟᱦᱟᱢ ᱦᱚᱸ ᱵᱟᱲᱟᱭ ᱠᱟᱱ ᱛᱟᱦᱮᱸ ᱠᱟᱱᱟ ᱩᱱᱤ ᱫᱚ ᱵᱟᱹᱦᱩ ᱠᱩᱲᱤ ᱟᱹᱜᱩᱭᱟᱭ᱾ ᱟᱨ ᱚᱱᱟ ᱤᱭᱟᱹᱛᱮ ᱩᱱᱤ ᱱᱚᱛᱮ ᱡᱚᱛᱚ ᱡᱤᱱᱤᱥ ᱮ ᱡᱚᱜᱟᱲ ᱴᱷᱤᱠ, ᱡᱚᱛᱚ ᱴᱷᱤᱠ ᱜᱮᱭᱟ᱾ ᱵᱟᱥ ᱚᱠᱟ ᱞᱮᱠᱟ ᱦᱮᱡ ᱮᱱᱟᱭ, ᱟᱨ ᱢᱟ ᱟᱯᱮ ᱵᱮᱱᱟᱣ, ᱵᱮᱱᱟᱣ ᱮᱦᱚᱵ ᱠᱮᱫᱟᱭ᱾ ᱟᱨ ᱱᱚᱛᱮ ᱯᱟᱥᱴᱚᱨ ᱟᱹᱜᱩ ᱠᱟᱛᱮ ᱵᱟᱯᱞᱟᱭᱮᱱᱟ᱾ ᱵᱟᱯᱞᱟ ᱯᱩᱨᱟᱹᱣ᱾ ᱦᱟᱞᱮᱞᱩᱭᱟ᱾ ᱛᱚᱵᱮ ᱟᱵᱚ ᱵᱚᱱ ᱧᱮᱞ ᱮᱫᱟ ᱱᱤᱭᱟᱹ ᱥᱚᱢᱚᱭ ᱨᱮ ᱡᱮ ᱛᱮᱦᱮᱧ ᱱᱩᱭ ᱨᱩᱵᱮᱱ ᱢᱟᱨᱟᱱᱰᱤ ᱟᱨ ᱢᱟᱜᱽᱫᱟᱞᱤᱱᱤ ᱢᱩᱨᱢᱩ, ᱱᱩᱠᱤᱱ ᱱᱚᱰᱮ ᱠᱤᱱ ᱦᱮᱡ ᱠᱟᱱᱟ᱾ ᱱᱚᱣᱟ ᱫᱚ ᱵᱟᱯᱞᱟ ᱫᱚ ᱵᱟᱝ ᱠᱟᱱᱟ, ᱢᱮᱱᱠᱷᱟᱱ ᱟᱜ ᱡᱟᱱᱩᱱᱤ, ᱟᱜ ᱡᱟᱱᱩᱱᱤ ᱠᱟᱱᱟ ᱡᱮ ᱟᱹᱞᱤᱧ ᱞᱤᱧ ᱥᱟᱯᱲᱟᱜ ᱠᱟᱱᱟ ᱵᱟᱯᱞᱟ ᱞᱟᱹᱜᱤᱫ᱾ ᱥᱚᱸᱜᱮ ᱛᱮ ᱮᱞᱤᱭᱟᱡᱟᱨ ᱦᱚᱸ ᱢᱮᱱᱟᱭᱟ, ᱟᱹᱞᱤᱧ ᱫᱚ ᱯᱨᱚᱵᱷᱩ ᱨᱮᱱ᱾ ᱦᱟᱞᱮᱞᱩᱭᱟ᱾ ᱛᱚᱵᱮ ᱱᱤᱛᱚᱜ ᱱᱚᱣᱟ ᱠᱟᱹᱢᱤ ᱮᱦᱚᱵᱚᱜ ᱠᱟᱱᱟ᱾ ᱢᱤᱫ ᱫᱤᱱ ᱱᱚᱣᱟ ᱠᱟᱹᱢᱤ ᱫᱚ ᱢᱩᱪᱟᱹᱫᱚᱜᱼᱟ᱾ ᱟᱫᱚ ᱵᱟᱹᱧ ᱵᱟᱰᱟᱭᱟ ᱱᱚᱣᱟ ᱫᱚ ᱛᱤᱥ ᱠᱟᱱᱟ, ᱢᱮᱱᱠᱷᱟᱱ ᱱᱚᱣᱟ ᱫᱚ ᱟᱯᱮ ᱴᱷᱮᱱ ᱠᱟᱱᱟ, ᱚᱱᱟ ᱟᱯᱮᱭᱟᱜ ᱦᱤᱥᱟᱹᱵ ᱠᱟᱱᱟ᱾ ᱟᱨ ᱚᱠᱟ ᱦᱤᱞᱳᱜ ᱯᱮ ᱯᱩᱨᱟᱹᱣᱟ, ᱩᱱ ᱦᱤᱞᱳᱜ ᱯᱨᱚᱵᱷᱩ ᱫᱚ ᱨᱟᱹᱥᱠᱟᱹᱜᱼᱟ ᱡᱮ ᱤᱧ ᱫᱚᱧ ᱦᱚᱲ ᱞᱮᱫᱟᱹᱧ, ᱚᱱᱟ ᱤᱭᱟᱹᱛᱮ ᱱᱚᱣᱟ ᱠᱟᱹᱢᱤ ᱯᱩᱨᱟᱹᱣ᱾ ᱟᱫᱚᱧ ᱧᱮᱞ ᱮᱫᱟ ᱛᱮᱦᱮᱧ ᱤᱧ ᱫᱚ ᱤᱥᱚᱨ ᱨᱮᱱ ᱜᱩᱛᱤ ᱠᱟᱱᱛᱮ ᱵᱚᱞᱮ ᱱᱚᱣᱟ ᱠᱟᱹᱢᱤ ᱞᱟᱦᱟ ᱤᱫᱤ ᱞᱟᱹᱜᱤᱫ ᱤᱧ ᱫᱚ ᱚᱱᱟ ᱠᱷᱟᱹᱛᱤᱨ ᱛᱮ ᱛᱮᱦᱮᱧᱟᱜ ᱱᱚᱣᱟ ᱠᱟᱛᱷᱟ ᱱᱚᱣᱟ ᱢᱟᱥᱮ ᱟᱵᱮᱱ ᱛᱤᱸᱜᱩ ᱵᱮᱱ᱾ ᱤᱧ ᱤᱥᱚᱨ ᱨᱮᱱ ᱜᱩᱛᱤ ᱠᱟᱱᱛᱮ ᱵᱟᱹᱵᱩ ᱨᱩᱵᱮᱱ ᱢᱟᱨᱟᱱᱰᱤ, ᱟᱢᱤᱧ ᱠᱩᱞᱤᱭᱮᱫ ᱢᱮᱭᱟ, ᱟᱢ ᱥᱩᱨ ᱨᱮ ᱛᱤᱸᱜᱩ ᱟᱠᱟᱱ ᱢᱟᱜᱽᱫᱟᱞᱤᱱᱤ ᱢᱩᱨᱢᱩ, ᱱᱩᱭ ᱫᱚ ᱟᱢᱮᱢ ᱠᱩᱥᱤᱭᱟ ᱛᱮᱜᱮ? ᱛᱚᱵᱮ ᱢᱚᱱ ᱨᱮᱢ ᱦᱩᱫᱤᱥ ᱠᱟᱫᱟ ᱱᱩᱭᱮᱢ ᱵᱟᱯᱞᱟᱭᱮᱱᱟ? ᱟᱪᱪᱷᱟ᱾ ᱟᱨ ᱚᱱᱟᱢ ᱠᱷᱟᱹᱴᱤᱣ ᱠᱟᱱᱟ? ᱟᱪᱪᱷᱟ, ᱴᱷᱤᱠ ᱜᱮᱭᱟ᱾ ᱛᱚᱵᱮ ᱩᱯᱚᱥᱛᱷᱤᱛ ᱢᱟᱱᱰᱤ ᱨᱮᱱ ᱵᱚᱭᱦᱟ ᱢᱤᱥᱨᱟ ᱠᱚ, ᱥᱚᱸᱜᱮ ᱛᱮ ᱫᱮᱱᱮ ᱵᱟᱱᱟᱨ ᱨᱮᱱ ᱯᱮᱲᱟ ᱠᱚ, ᱤᱧ ᱤᱥᱚᱨ ᱨᱮᱱ ᱜᱩᱛᱤ ᱠᱟᱱᱛᱮ ᱱᱩᱭ ᱨᱩᱵᱮᱱ ᱢᱟᱨᱟᱱᱰᱤ ᱱᱩᱭ ᱫᱚ ᱨᱟᱹᱜᱤ ᱜᱮᱭᱟ᱾ ᱧᱮᱞ ᱠᱮᱫᱮᱭᱟᱹᱧ, ᱧᱮᱞᱛᱮ ᱠᱩᱥᱤᱭᱮᱱ, ᱟᱫᱚ ᱨᱟᱹᱜᱤ ᱜᱮᱭᱟ᱾ ᱩᱱᱤᱭᱮ ᱵᱟᱯᱞᱟᱭᱟ᱾ ᱤᱧ ᱤᱥᱚᱨ ᱵᱩᱫᱷᱤ ᱠᱟᱱᱛᱮ ᱢᱟᱜᱽᱫᱟᱞᱤᱱᱤ ᱢᱩᱨᱢᱩ ᱠᱟᱹᱢᱤ ᱟᱢ ᱥᱩᱨ ᱛᱤᱸᱜᱩ ᱟᱠᱟᱱ ᱱᱩᱭ ᱨᱩᱵᱮᱱ ᱢᱟᱨᱟᱱᱰᱤ ᱟᱢᱮᱢ ᱧᱮᱞ ᱠᱮᱫᱮᱭᱟ? ᱦᱮᱸ, ᱛᱚᱵᱮ ᱤᱧᱮᱢ ᱠᱩᱥᱤᱭᱟᱭᱟ? ᱫᱟᱨᱟᱠᱟᱱ ᱫᱤᱱ ᱨᱮ ᱱᱩᱭ ᱫᱚ ᱟᱢ ᱫᱚ ᱢᱤᱫᱴᱮᱡ ᱵᱟᱹᱦᱩ ᱵᱮᱱᱟᱣ ᱛᱮ ᱟᱯᱮᱭᱟᱜ ᱚᱲᱟᱜ ᱱᱚᱝᱠᱟ ᱚᱲᱟᱜ ᱤᱫᱤᱭᱟ, ᱱᱚᱣᱟ ᱨᱮᱢ ᱨᱟᱹᱡᱤ ᱜᱮᱭᱟ? ᱥᱮ ᱡᱟᱦᱟᱱᱟᱜ ᱟᱢᱟᱜ ᱟᱯᱚᱛᱛᱤ ᱠᱚ ᱢᱮᱱᱟᱜ ᱛᱟᱢᱟ? ᱟᱪᱪᱷᱟ, ᱵᱮᱥ᱾ ᱛᱚᱵᱮ ᱢᱟ ᱧᱮᱞᱮ, ᱟᱯᱮ ᱯᱮ ᱟᱸᱡᱚᱢ ᱠᱮᱫᱟ, ᱢᱟᱜᱽᱫᱟᱞᱤᱱᱤ ᱢᱩᱨᱢᱩ ᱟᱨ ᱚᱱᱟ ᱨᱮ ᱨᱟᱹᱡᱤ ᱜᱮᱭᱟ᱾ ᱟᱨ ᱚᱱᱟ ᱤᱭᱟᱹᱛᱮ ᱛᱮᱦᱮᱧ ᱱᱚᱣᱟ ᱠᱟᱹᱢᱤ ᱵᱚᱱ ᱠᱮᱴᱮᱡᱟ ᱟᱯᱮ ᱥᱟᱢᱟᱝ ᱨᱮ, ᱡᱮ ᱱᱩᱠᱤᱱ ᱠᱤᱱ ᱨᱟᱹᱡᱤ ᱜᱮᱭᱟ᱾ ᱟᱨ ᱚᱱᱟ ᱤᱭᱟᱹᱛᱮ ᱡᱮ ᱱᱩᱠᱤᱱ ᱫᱚ ᱵᱟᱯᱞᱟ ᱠᱤᱱ ᱧᱟᱢ ᱫᱟᱲᱮᱭᱟᱜᱼᱟ ᱦᱤᱥᱟᱹᱵ ᱛᱮ᱾ ᱡᱟᱦᱟᱱᱟᱜ ᱪᱤᱱᱦᱟᱹ ᱠᱚᱯᱮ ᱟᱹᱜᱩ ᱠᱟᱜᱼᱟ ᱥᱮ ᱵᱟᱹᱱᱩᱜ? ᱵᱟᱹᱱᱩᱜ᱾ ᱢᱩᱫᱟᱹᱢ ᱛᱟᱱᱤᱡ ᱡᱟᱦᱟᱸᱭ ᱡᱟᱦᱟᱸᱴᱟᱜ ᱦᱚᱭᱛᱳ ᱵᱟᱯᱞᱟ ᱨᱮ ᱮᱢᱚᱜ ᱞᱮᱠᱟᱱ ᱵᱟᱹᱱᱩᱜ᱾ ᱜᱟᱨᱡᱤᱭᱟᱱ ᱵᱟᱹᱱᱩᱜᱼᱟ ᱥᱮ? ᱵᱟᱹᱱᱩᱜ ᱠᱷᱟᱱ ᱫᱚᱵᱚᱱ ᱞᱟᱦᱟ ᱤᱫᱤᱭᱟ ᱠᱟᱹᱢᱤ᱾ ᱛᱷᱚᱲᱟ ᱜᱟᱱ ᱟᱲᱟᱝ, ᱟᱲᱟᱝ᱾ ᱟᱪᱪᱷᱟ, ᱴᱷᱤᱠ, ᱴᱷᱤᱠ᱾ ᱪᱚᱞᱚ᱾ ᱛᱚᱵᱮ ᱩᱱᱠᱩᱣᱟᱜ ᱥᱚᱱᱚᱛ, ᱥᱚᱱᱚᱛ, ᱥᱚᱱᱚᱛ ᱵᱟᱵᱟ, ᱫᱟᱭᱟ ᱢᱟᱭᱟ ᱛᱮ ᱯᱮᱨᱮᱡ ᱤᱥᱚᱨ, ᱱᱤᱭᱟᱹ ᱥᱚᱢᱚᱭ ᱜᱩᱱ ᱢᱟᱱ ᱡᱚᱦᱟᱨ ᱢᱮᱱᱟᱜᱼᱟ ᱡᱮ ᱛᱮᱦᱮᱧ ᱱᱤᱭᱟᱹ ᱥᱚᱢᱚᱭ ᱨᱮ ᱟᱞᱮ ᱠᱟᱞᱟ ᱨᱮ ᱢᱟᱱᱮ ᱦᱮᱸ ᱯᱨᱚᱵᱷᱩ ᱡᱤᱥᱩ, ᱟᱨ ᱢᱤᱫᱴᱮᱡ ᱜᱷᱟᱨᱚᱸᱡᱽ ᱮ ᱵᱮᱱᱟᱣ ᱮᱱᱟ᱾ ᱯᱨᱚᱵᱷᱩ ᱡᱤᱥᱩ, ᱦᱮᱸ ᱯᱨᱚᱵᱷᱩ, ᱚᱱᱟ ᱠᱩᱞᱤ ᱠᱮᱫᱮᱭᱟᱹᱧ, ᱟᱨ ᱠᱩᱞᱤ ᱨᱮ ᱱᱩᱭ ᱫᱚ ᱨᱟᱹᱡᱤ ᱜᱮᱭᱟ, ᱚᱨᱛᱷᱟᱛ ᱨᱩᱵᱮᱱ ᱢᱟᱨᱟᱱᱰᱤ ᱨᱟᱹᱡᱤ ᱜᱮᱭᱟ᱾ ᱫᱚᱥᱟᱨ ᱛᱮ ᱯᱨᱚᱵᱷᱩ, ᱤᱧ ᱟᱢᱨᱮᱱ ᱜᱩᱛᱤ ᱠᱟᱱᱛᱮ ᱢᱟᱜᱽᱫᱟᱞᱮᱱᱤ ᱢᱩᱨᱢᱩ ᱦᱚᱧ ᱠᱩᱞᱤ ᱠᱮᱫᱮᱭᱟᱹᱧ, ᱟᱨ ᱢᱟᱜᱽᱫᱟᱞᱮᱱᱤ ᱦᱚᱸ ᱢᱮᱱ ᱠᱮᱫᱟᱭ, ᱨᱩᱵᱮᱱ ᱢᱟᱨᱟᱱᱰᱤ ᱧᱮᱞ ᱠᱮᱫᱮᱭᱟᱹᱧ, ᱧᱮᱞ ᱠᱩᱥᱤᱭᱮᱱᱟᱹᱧ, ᱟᱨ ᱨᱩᱵᱮᱱ ᱢᱟᱨᱟᱱᱰᱤ ᱥᱚᱸᱜᱮ ᱱᱩᱭ ᱢᱤᱫᱴᱮᱡ ᱜᱷᱟᱨᱚᱸᱡᱽ ᱮ ᱵᱮᱸᱫᱷᱟᱣᱟ᱾ ᱱᱩᱠᱤᱱ ᱯᱨᱚᱵᱷᱩ ᱡᱤᱥᱩ ᱢᱤᱫ ᱛᱮ ᱛᱟᱦᱮᱱ ᱞᱟᱹᱜᱤᱫ ᱠᱤᱱ ᱦᱩᱫᱤᱥ ᱠᱟᱜᱼᱟ᱾ ᱚᱱᱟ ᱤᱭᱟᱹᱛᱮ ᱵᱟᱵᱟ, ᱱᱤᱭᱟᱹ ᱥᱚᱢᱚᱭ ᱟᱢ ᱨᱮᱱ ᱜᱩᱛᱤ ᱤᱧ ᱟᱢ ᱴᱷᱮᱱᱤᱧ ᱦᱮᱡ᱾ ᱯᱨᱚᱵᱷᱩ ᱡᱤᱥᱩ, ᱱᱩᱠᱤᱱᱟᱜ ᱚᱠᱟᱴᱟᱜ ᱟᱸᱜᱚᱪ, ᱚᱠᱟᱴᱟᱜ ᱠᱩᱠᱞᱤ ᱟᱨ ᱟᱸᱜᱚᱪ, ᱱᱚᱣᱟ ᱫᱚ ᱟᱢᱮᱢ ᱟᱸᱡᱚᱢ ᱠᱮᱫᱟ᱾ ᱟᱨ ᱠᱩᱠᱞᱤ ᱟᱨ ᱟᱸᱜᱚᱪ ᱨᱮ ᱱᱩᱠᱤᱱ ᱠᱤᱱ ᱠᱷᱟᱹᱴᱤᱭᱮᱱᱟ ᱡᱮ ᱱᱩᱠᱤᱱ ᱫᱚ ᱢᱤᱫ ᱫᱤᱱ ᱢᱤᱫᱴᱮᱡ ᱜᱷᱟᱨᱚᱸᱡᱽ ᱠᱤᱱ ᱵᱮᱸᱫᱷᱟᱣ ᱢᱮᱱᱛᱮ᱾ ᱦᱮᱸ ᱯᱨᱚᱵᱷᱩ, ᱱᱤᱭᱟᱹ ᱥᱚᱢᱚᱭ ᱟᱢᱟᱜ ᱫᱟᱭᱟ ᱟᱨ ᱫᱩᱞᱟᱹᱲ ᱞᱮ ᱠᱷᱚᱡᱚᱜ ᱠᱟᱱᱟ, ᱟᱢᱟᱜ ᱜᱚᱲᱚ ᱞᱮ ᱠᱷᱚᱡᱚᱜ ᱠᱟᱱᱟ ᱯᱨᱚᱵᱷᱩ᱾ ᱯᱨᱚᱵᱷᱩ, ᱛᱮᱦᱮᱧ ᱠᱷᱚᱱ ᱱᱩᱠᱤᱱ ᱥᱮ ᱱᱩᱠᱩ ᱨᱮᱱ ᱯᱮᱲᱟ ᱠᱚ, ᱫᱮᱱᱟ ᱵᱟᱱᱟ ᱱᱟᱠᱷᱟ ᱨᱮᱱ ᱯᱮᱲᱟ ᱠᱚ ᱚᱠᱟ ᱠᱚ ᱦᱩᱫᱤᱥ ᱤᱫᱤᱭᱟ, ᱱᱚᱣᱟ ᱦᱩᱫᱤᱥ ᱨᱮ ᱟᱢ ᱜᱮ ᱵᱷᱚᱨᱟᱜ ᱢᱮ᱾ ᱨᱩᱵᱮᱱ ᱢᱟᱨᱟᱱᱰᱤ ᱨᱮᱱ ᱯᱮᱲᱟ ᱠᱚ ᱟᱨ ᱢᱟᱜᱽᱫᱟᱞᱤᱱᱤ ᱢᱩᱨᱢᱩ ᱨᱮᱱ ᱯᱮᱲᱟ ᱠᱚ, ᱱᱩᱠᱩ ᱚᱠᱟ ᱠᱚ ᱦᱩᱫᱤᱥᱟ, ᱚᱱᱟ ᱦᱩᱫᱤᱥ ᱨᱮ ᱟᱢ ᱜᱮ ᱵᱷᱚᱨ ᱢᱮ᱾ ᱥᱚᱸᱜᱮ ᱛᱮ ᱠᱟᱛᱷᱟ ᱚᱠᱟ ᱡᱚᱠᱷᱮᱡ ᱦᱟᱱᱛᱮ ᱱᱟᱛᱮ ᱤᱫᱤ ᱟᱹᱜᱩᱜᱼᱟ, ᱚᱱᱟ ᱠᱟᱛᱷᱟ ᱨᱮᱦᱚᱸ ᱟᱢᱟᱜ ᱵᱷᱚᱨ ᱫᱚᱦᱚᱭ ᱢᱮ ᱯᱨᱚᱵᱷᱩ, ᱡᱮᱢᱚᱱ ᱢᱤᱫ ᱫᱤᱱ ᱱᱚᱣᱟ ᱠᱟᱹᱢᱤ 100% ᱡᱮᱢᱚᱱ ᱥᱚᱯᱷᱚᱞᱚᱜ ᱯᱨᱚᱵᱷᱩ᱾ ᱦᱟᱞᱮᱞᱩᱭᱟ᱾ ᱱᱤᱭᱟᱹ ᱜᱮ ᱟᱢ ᱴᱷᱮᱱ ᱞᱮ ᱠᱚᱭ ᱫᱟ, ᱟᱞᱮᱭᱟᱜ ᱱᱮᱦᱚᱨ ᱵᱤᱱᱛᱤ᱾ ᱯᱨᱚᱵᱷᱩ ᱡᱤᱥᱩ, ᱱᱩᱠᱤᱱ ᱫᱚ ᱟᱢᱟᱜ ᱵᱚᱛᱚᱨ ᱢᱮᱱᱟᱜ ᱛᱮ ᱞᱟᱦᱟᱨᱮ ᱵᱟᱹᱠᱤᱱ ᱢᱤᱫ ᱠᱟᱱᱟ, ᱵᱟᱹᱠᱤᱱ ᱢᱤᱫ ᱞᱮᱱᱟ, ᱢᱮᱱᱠᱷᱟᱱ ᱟᱢ ᱥᱟᱢᱟᱝ ᱨᱮ ᱦᱮᱡ ᱮᱱᱛᱮ ᱱᱤᱛᱚᱜ ᱱᱚᱣᱟ ᱠᱟᱹᱢᱤ ᱨᱮᱭᱟᱜ ᱡᱚᱛᱚ ᱵᱷᱟᱨ ᱟᱢᱟᱜ ᱛᱤᱨᱮᱧ ᱡᱤᱢᱟᱹᱭᱮᱫᱟ᱾ ᱯᱨᱚᱵᱷᱩ, ᱱᱚᱣᱟ ᱠᱟᱹᱢᱤ ᱯᱩᱨᱟᱹᱣ ᱞᱟᱹᱜᱤᱫ ᱟᱢ ᱫᱚ ᱦᱩᱠᱩᱢ ᱮᱢᱚᱜ ᱢᱮ, ᱦᱩᱠᱩᱢ ᱮᱢᱚᱜ ᱢᱮ᱾ ᱡᱟᱦᱟᱱ ᱠᱟᱛᱷᱟ ᱨᱮ ᱡᱮᱢᱚᱱ ᱯᱨᱚᱵᱷᱩ ᱡᱤᱥᱩ ᱡᱟᱦᱟᱸᱭ ᱟᱞᱚᱭ ᱜᱟᱸᱰᱤ, ᱡᱟᱦᱟᱱ ᱠᱟᱛᱷᱟ ᱦᱟᱱᱛᱮ ᱱᱟᱛᱮ ᱠᱚ ᱤᱫᱤ ᱟᱹᱜᱩᱜᱼᱟ, ᱚᱱᱟ ᱠᱟᱛᱷᱟ ᱨᱮ ᱡᱚᱛᱚ ᱦᱚᱲ ᱡᱮᱢᱚᱱᱮ ᱨᱟᱹᱡᱤ, ᱡᱮᱢᱚᱱᱮ ᱟᱸᱜᱚᱪᱮᱫ ᱯᱨᱚᱵᱷᱩ, ᱟᱨ ᱚᱱᱟ ᱡᱮᱢᱚᱱ ᱜᱩᱱ ᱢᱟᱱ ᱡᱚᱦᱟᱨ ᱥᱮᱞᱮᱫ ᱡᱮᱢᱚᱱᱮ ᱟᱛᱟᱝ ᱮ ᱯᱨᱚᱵᱷᱩ᱾ ᱦᱟᱞᱮᱞᱩᱭᱟ᱾ ᱟᱨ ᱚᱱᱠᱟᱛᱮ ᱱᱚᱣᱟ ᱢᱚᱡᱽ ᱟᱨ ᱥᱚᱱᱚᱛ ᱠᱟᱹᱢᱤ ᱡᱮᱢᱚᱱᱮ ᱯᱟᱨᱚᱢᱚᱜ ᱵᱟᱵᱟ, ᱚᱱᱟ ᱤᱭᱟᱹᱛᱮ ᱟᱢᱟᱜ ᱥᱟᱨᱦᱟᱣ ᱢᱟᱱ ᱟᱨ ᱛᱷᱩᱢ᱾ ᱵᱟᱵᱟ, ᱱᱤᱭᱟᱹ ᱚᱠᱛᱮ ᱨᱮᱭᱟᱜ ᱡᱚᱛᱚ ᱵᱷᱟᱨ ᱟᱢᱟᱜ ᱛᱤᱨᱮᱞᱮ ᱡᱤᱢᱟᱹ ᱠᱮᱫᱟ᱾ ᱟᱨ ᱟᱢ ᱱᱚᱣᱟ ᱫᱚ ᱫᱟᱨᱟᱠᱟᱱ ᱫᱤᱱ ᱞᱟᱹᱜᱤᱫ ᱛᱮ ᱟᱢᱮᱢ ᱦᱩᱫᱤᱥᱟ, ᱟᱨ ᱱᱚᱣᱟ ᱫᱚ ᱥᱟᱠᱥᱮᱥᱟ ᱢᱮᱱᱛᱮ ᱟᱢᱟᱜ ᱥᱟᱨᱦᱟᱣ ᱢᱟᱱ ᱟᱨ ᱛᱷᱩᱢ ᱦᱩᱭᱩᱜᱼᱟ᱾ ᱡᱚᱛᱚ ᱵᱷᱟᱨ ᱟᱢᱟᱜ ᱛᱤᱨᱮ ᱡᱤᱢᱟᱹ ᱛᱩᱞᱩᱡ ᱡᱤᱥᱩ ᱧᱩᱛᱩᱢ ᱛᱤᱧ ᱠᱚᱭ ᱠᱮᱫᱟ᱾ ᱟᱢᱮᱱ᱾